ᱤᱧᱟᱹᱜ ᱧᱩᱛᱩᱢ ᱫᱚ ᱨᱟᱡᱽᱠᱩᱢᱟᱨ ᱦᱮᱢᱵᱨᱚᱢ᱾ ᱤᱧᱟᱹᱜ ᱤᱭᱩᱴᱩᱵᱽ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱦᱮᱢᱵᱨᱚᱢ ᱥᱟᱶᱛᱟ ᱫᱷᱚᱨᱚᱢ᱾ ᱛᱚ ᱤᱧᱟᱹᱜ ᱵᱷᱤᱰᱤᱭᱳ ᱧᱮᱞ ᱛᱤᱧ ᱯᱮ, ᱤᱧᱟᱹᱜ ᱵᱷᱤᱰᱤᱭᱳ ᱞᱟᱭᱤᱠ ᱛᱤᱧ ᱯᱮ, ᱤᱧᱟᱹᱜ ᱵᱷᱤᱰᱤᱭᱳ ᱥᱮᱭᱟᱨ ᱯᱮ ᱟᱨ ᱠᱚᱢᱮᱱᱴ ᱯᱮ ᱵᱷᱤᱰᱤᱭᱳ ᱨᱮ, ᱟᱨ ᱤᱧᱟᱹᱜ ᱪᱮᱱᱮᱞ ᱥᱟᱵᱥᱠᱨᱟᱭᱤᱵ ᱯᱮ᱾ ᱡᱟᱦᱟᱸᱭ ᱠᱚ ᱤᱧᱟᱹᱜ ᱪᱮᱱᱮᱞ ᱵᱟᱝ ᱯᱮ ᱥᱟᱵᱥᱠᱨᱟᱭᱤᱵ ᱠᱟᱫᱟ, ᱩᱱᱠᱩ ᱠᱚᱫᱚ ᱟᱹᱰᱤ ᱞᱚᱜᱚᱱ ᱤᱧᱟᱹᱜ ᱪᱮᱱᱮᱞ ᱥᱟᱵᱥᱠᱨᱟᱭᱤᱵ ᱛᱤᱧ ᱯᱮ᱾ ᱤᱱᱟᱹᱠᱷᱟᱱ ᱫᱚ ᱡᱟᱦᱟᱸ ᱛᱤᱥ ᱜᱮ ᱡᱚᱠᱷᱚᱱ ᱜᱮ ᱵᱷᱤᱰᱤᱭᱳᱧ ᱟᱯᱞᱳᱰᱟ, ᱡᱚᱛᱚ ᱠᱷᱚᱡ ᱢᱟᱲᱟᱝ ᱨᱮ ᱟᱯᱮ ᱴᱷᱮᱱ ᱥᱮᱴᱮᱨᱚᱜᱼᱟ᱾ ᱛᱚᱵᱮ ᱛᱮᱦᱮᱧᱟᱜ ᱵᱷᱤᱰᱤᱭᱳ ᱫᱚᱧ ᱞᱟᱹᱭ ᱟᱯᱮᱭᱟ ᱮᱯᱥ ᱨᱮᱱᱟᱜ᱾ ᱮᱯᱥ ᱨᱮᱱᱟᱜ ᱵᱷᱤᱰᱤᱭᱳᱧ ᱵᱮᱱᱟᱣ ᱮᱫᱟ᱾ ᱮᱯᱥ ᱨᱮᱱᱟᱜ ᱢᱟᱫᱽᱫᱷᱚᱢ ᱛᱮ ᱟᱹᱰᱤ ᱜᱟᱱᱤᱧ ᱞᱟᱹᱭ ᱛᱟᱦᱮᱱᱟ, ᱱᱚᱝᱠᱟ ᱜᱮ ᱟᱯᱮ ᱦᱚᱸ ᱮᱯᱥ ᱨᱮᱱᱟᱜ ᱢᱟᱫᱽᱫᱷᱚᱢ ᱛᱮ ᱛᱮᱦᱮᱧ ᱫᱚᱧ ᱞᱟᱹᱭ ᱟᱯᱮ ᱠᱟᱱᱟ ᱡᱮ ᱚᱠᱟᱴᱟᱜ ᱮᱯᱥ ᱠᱷᱚᱱ ᱤᱭᱩᱴᱩᱵᱽ ᱨᱮᱱᱟᱜ ᱛᱷᱟᱢᱵᱽᱱᱮᱞ ᱯᱮ ᱵᱮᱱᱟᱣ ᱫᱟᱲᱮᱭᱟᱜᱼᱟ᱾ ᱡᱟᱦᱟᱸ ᱫᱚ ᱛᱷᱟᱢᱵᱽᱱᱮᱞ ᱯᱮ ᱧᱮᱞ ᱠᱟᱫ ᱜᱮᱭᱟ ᱪᱮᱛᱟᱱ ᱨᱮ ᱡᱟᱦᱟᱸ ᱠᱚ ᱵᱮᱱᱟᱣ ᱠᱟᱫ ᱫᱚ, ᱚᱱᱟ ᱛᱷᱟᱢᱵᱽᱱᱮᱞ ᱯᱮ ᱵᱮᱱᱟᱣ ᱫᱟᱲᱮᱭᱟᱜᱼᱟ ᱱᱚᱣᱟ ᱮᱯᱥ ᱠᱷᱚᱱ᱾ ᱟᱨ ᱱᱚᱣᱟ ᱦᱚᱸ ᱜᱟᱱᱚᱜᱼᱟ ᱡᱮ ᱟᱯᱮ ᱦᱚᱭᱛᱳ ᱴᱟᱺᱰᱤ ᱨᱮᱯᱮ ᱯᱷᱳᱴᱳᱭᱮᱱᱟ ᱟᱨ ᱚᱱᱟ ᱯᱷᱳᱴᱳ ᱯᱮ ᱱᱚᱝᱠᱟ ᱯᱮ ᱥᱮᱴ ᱫᱟᱲᱮᱭᱟᱜᱼᱟ, ᱦᱚᱭᱛᱳ ᱥᱩᱢᱩᱫᱨᱚ ᱨᱮᱯᱮ ᱥᱮᱴ ᱫᱟᱲᱮᱭᱟᱜᱼᱟ ᱡᱮ ᱚᱸᱰᱮᱢ ᱛᱤᱸᱜᱩ ᱟᱠᱟᱱᱟ, ᱚᱱᱠᱟᱢ ᱧᱮᱞ ᱦᱚᱪᱚ ᱫᱟᱲᱮᱭᱟᱜᱼᱟ, ᱚᱱᱠᱟ ᱧᱮᱞᱚᱜᱼᱟ᱾ ᱦᱚᱭᱛᱳ ᱚᱲᱟᱜ ᱨᱮᱢ ᱯᱷᱳᱴᱳ ᱟᱠᱟᱱᱟ, ᱩᱱᱤ ᱯᱷᱳᱴᱳ ᱜᱮᱢ ᱧᱮᱞ ᱦᱚᱪᱚᱭᱮᱭᱟ, ᱫᱟᱜ ᱛᱟᱞᱟᱨᱮᱢ ᱛᱤᱸᱜᱩ ᱟᱠᱟᱱ ᱞᱮᱠᱟ, ᱚᱱᱠᱟᱢ ᱧᱮᱞ ᱦᱚᱪᱚᱭᱮᱭᱟ, ᱚᱱᱠᱟ ᱧᱮᱞᱚᱜᱼᱟ ᱱᱚᱣᱟ ᱮᱯᱥ ᱢᱟᱫᱽᱫᱷᱚᱢ ᱛᱮ᱾ ᱚᱱᱟ ᱮᱯᱥ ᱠᱷᱚᱱ ᱢᱟ ᱧᱮᱞᱚᱜ ᱜᱮ, ᱥᱟᱶᱛᱮ ᱱᱚᱝᱠᱟ ᱦᱚᱸ ᱧᱮᱞᱚᱜᱼᱟ, ᱟᱢ ᱡᱩᱫᱤ ᱢᱤᱫᱴᱮᱡ ᱜᱟᱹᱰᱤᱢ ᱯᱷᱳᱴᱳ ᱠᱟᱫᱟ, ᱚᱱᱟ ᱜᱟᱹᱰᱤ, ᱟᱨ ᱡᱩᱫᱤ ᱟᱢ ᱚᱲᱟᱜ ᱨᱮᱜᱮᱢ ᱯᱷᱳᱴᱳ ᱟᱠᱟᱱᱟ, ᱚᱱᱟ ᱜᱟᱹᱰᱤ ᱴᱷᱮᱡ ᱟᱢᱨᱮᱱ ᱯᱷᱳᱴᱳ ᱦᱚᱸᱢ ᱥᱮᱴ ᱫᱟᱲᱮᱭᱟᱭᱟ᱾ ᱡᱟᱦᱟᱸ ᱟᱢ ᱪᱤᱯᱥ ᱠᱷᱚᱱ ᱮᱢ ᱯᱷᱳᱴᱳ ᱟᱹᱜᱩ ᱠᱟᱫᱟ, ᱚᱱᱟ ᱨᱮᱦᱚᱸᱢ ᱥᱮᱴ ᱫᱟᱲᱮᱭᱟᱭᱟ᱾ ᱛᱚ ᱱᱚᱣᱟ ᱮᱯᱥ ᱢᱟᱫᱽᱫᱷᱚᱢ ᱛᱮ ᱦᱩᱭᱩᱜᱼᱟ᱾ ᱟᱨ ᱦᱟᱹᱱᱤ ᱦᱚᱲ ᱦᱟᱸᱰᱮᱢ ᱯᱷᱳᱴᱳ ᱟᱹᱜᱩ ᱠᱟᱫᱮᱭᱟ, ᱩᱱᱤ ᱦᱚᱲ ᱥᱟᱛᱮᱜ ᱟᱢᱮᱢ ᱡᱚᱭᱮᱱᱚᱜᱼᱟ, ᱢᱟᱱᱮ ᱩᱱᱤ ᱦᱚᱲ ᱚᱸᱰᱮ ᱛᱤᱸᱜᱩ ᱟᱠᱟᱱᱟᱭ ᱟᱨ ᱟᱢᱨᱮᱱ ᱯᱷᱳᱴᱳ ᱤᱫᱤ ᱠᱟᱛᱮᱫ ᱟᱢ ᱦᱚᱸ ᱩᱱᱤ ᱦᱚᱲ ᱴᱷᱮᱱ ᱛᱤᱸᱜᱩ ᱫᱟᱲᱮᱭᱟᱜᱼᱟ᱾ ᱚᱱᱠᱟ ᱦᱩᱭᱩᱜᱼᱟ᱾ ᱵᱚᱦᱩᱛ ᱨᱚᱠᱚᱢ ᱥᱩᱵᱤᱫᱷᱟ ᱢᱮᱱᱟᱜᱼᱟ᱾ ᱟᱨ ᱱᱚᱣᱟ ᱮᱯᱥ ᱠᱷᱚᱱ ᱯᱷᱳᱴᱳ ᱥᱟᱯᱷᱟ ᱦᱚᱸ ᱜᱟᱱᱚᱜᱼᱟ᱾ ᱛᱟᱦᱚᱞᱮ ᱵᱚᱦᱩᱛ ᱨᱚᱠᱚᱢ ᱥᱩᱵᱤᱫᱷᱟ ᱮᱯᱥ ᱠᱟᱱᱟ᱾ ᱱᱚᱣᱟ ᱮᱯᱥ ᱨᱮᱱᱟᱜ ᱧᱩᱛᱩᱢ ᱫᱚ ᱦᱩᱭᱩᱜᱚᱜ ᱠᱟᱱᱟ ᱵᱮᱠᱜᱨᱟᱣᱩᱱᱰ ᱯᱷᱳᱴᱳ ᱮᱯᱥ᱾ ᱛᱚ ᱵᱮᱠᱜᱨᱟᱣᱩᱱᱰ ᱯᱷᱳᱴᱳ ᱮᱯᱥ ᱫᱚ ᱦᱩᱭᱩᱜ ᱠᱟᱱᱟ ᱱᱚᱜᱼᱚ ᱱᱚᱣᱟᱴᱟᱜ ᱮᱯᱥ ᱦᱟᱸᱜ, ᱧᱮᱞ ᱯᱮ᱾ ᱱᱚᱣᱟ ᱮᱯᱥ ᱢᱟᱫᱽᱫᱷᱚᱢ ᱛᱮᱜᱮᱧ ᱞᱟᱹᱭ ᱟᱯᱮᱭᱟ ᱪᱮᱫ ᱞᱮᱠᱟ ᱠᱟᱛᱮᱫ ᱥᱟᱯᱷᱟ ᱜᱟᱱᱚᱜᱚᱜᱼᱟ, ᱡᱚᱛᱚ ᱠᱤᱪᱷᱩᱧ ᱞᱟᱹᱭ ᱟᱯᱮᱭᱟ ᱱᱚᱣᱟ ᱮᱯᱥ ᱛᱟᱞᱟ ᱨᱮᱜᱮ᱾ ᱛᱚ ᱡᱚᱛᱚ ᱠᱷᱚᱱ ᱢᱟᱲᱟᱝ ᱨᱮ ᱱᱚᱣᱟ ᱠᱟᱛᱷᱟ ᱜᱤᱧ ᱢᱮᱛᱟ ᱯᱮᱭᱟ, ᱮᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱯᱮ, ᱵᱟᱝᱠᱷᱟᱱ ᱢᱚᱡᱽ ᱛᱮᱫᱚ ᱵᱟᱝ ᱯᱮ ᱵᱩᱡᱽ ᱫᱟᱲᱮᱭᱟᱜᱼᱟ᱾ ᱟᱨ ᱦᱟᱸᱜ ᱢᱩᱪᱟᱹᱫ ᱨᱮ ᱦᱟᱸᱜ ᱮᱠᱫᱚᱢ ᱱᱚᱣᱟ ᱮᱯᱥ ᱨᱮᱱᱟᱜ ᱧᱩᱛᱩᱢ ᱯᱩᱨᱟᱹᱯᱩᱨᱤᱧ ᱮᱢ ᱠᱟᱫᱟ, ᱱᱚᱣᱟ ᱵᱟᱱᱟᱢ ᱠᱚᱦᱚᱸ᱾ ᱱᱚᱣᱟ ᱧᱮᱞ ᱠᱟᱛᱮᱫ ᱟᱯᱮ ᱯᱞᱮ ᱥᱴᱳᱨ ᱨᱮ ᱥᱟᱨᱪ ᱯᱮ, ᱥᱟᱨᱪ ᱠᱟᱛᱮᱫ ᱦᱤᱡᱩᱜᱼᱟ ᱟᱨ ᱞᱳᱰ ᱯᱮ, ᱞᱳᱰ ᱠᱟᱛᱮᱫ ᱱᱚᱣᱟ ᱮᱯᱥ ᱛᱮᱯᱮ ᱠᱟᱹᱢᱤ ᱫᱟᱲᱮᱭᱟᱜᱼᱟ᱾ ᱛᱚᱵᱮ ᱛᱮᱦᱮᱧᱟᱜ ᱵᱷᱤᱰᱤᱭᱳ ᱫᱚᱧ ᱩᱫᱩᱜ ᱟᱯᱮ ᱜᱮ, ᱵᱮᱥᱤ ᱵᱟᱝ ᱵᱤᱞᱚᱢ ᱠᱟᱛᱮᱫ ᱧᱮᱞ ᱛᱮ ᱛᱟᱦᱮᱱ ᱛᱟᱵᱚᱱ ᱯᱮ᱾ ᱱᱚᱜᱼᱚᱭ ᱱᱚᱣᱟ ᱮᱯᱥ ᱯᱮ ᱧᱮᱞ ᱮᱫᱟ, ᱵᱮᱠᱜᱨᱟᱣᱩᱱᱰ ᱯᱷᱳᱴᱳ ᱮᱯᱥ᱾ ᱛᱚ ᱱᱚᱣᱟ ᱮᱯᱥ ᱨᱮ ᱱᱤᱛᱚᱜ ᱫᱚᱧ ᱵᱚᱞᱚᱜ ᱠᱟᱱᱟ᱾ ᱱᱚᱜᱼᱚᱭ ᱦᱚᱸᱜᱼᱚ ᱱᱚᱝᱠᱟᱱᱟᱜ ᱡᱤᱱᱤᱥ ᱦᱮᱡ ᱮᱱᱟ ᱱᱤᱛᱚᱜ ᱫᱚ᱾ ᱛᱚ ᱱᱚᱜᱼᱚᱭ ᱤᱧ ᱵᱚᱞᱚᱭᱮᱱᱟ ᱱᱚᱣᱟ ᱮᱯᱥ ᱨᱮ᱾ ᱱᱚᱣᱟ ᱮᱯᱥ ᱨᱮ ᱵᱚᱞᱚ ᱠᱟᱛᱮ ᱱᱚᱰᱮ ᱵᱚᱦᱩᱛ ᱨᱚᱠᱚᱢ ᱚᱞ ᱦᱮᱱᱟᱜᱼᱟ, ᱵᱮᱠᱜᱨᱟᱣᱩᱱᱰ, ᱛᱟᱨᱯᱚᱨ ᱯᱷᱳᱴᱳ, ᱵᱚᱦᱩᱛ ᱨᱚᱠᱚᱢ ᱚᱞ ᱢᱮᱱᱟᱜᱼᱟ᱾ ᱛᱟᱦᱚᱞᱮ ᱱᱚᱜᱼᱚᱭ ᱪᱮᱛᱟᱱ ᱨᱮᱯᱮ ᱧᱮᱞ ᱮᱫᱟ, ᱪᱮᱛᱟᱱ ᱨᱮ ᱵᱚᱦᱩᱛ ᱨᱚᱠᱚᱢᱟᱜ ᱢᱮᱱᱟᱜᱼᱟ, 1, 2, 3᱾ ᱤᱧ ᱫᱚ ᱱᱚᱣᱟ 3 ᱱᱚᱢᱵᱚᱨ ᱨᱤᱧ ᱠᱞᱤᱠ ᱠᱮᱫᱟ᱾ ᱟᱯᱮ ᱫᱚ ᱱᱚᱰᱮ ᱠᱷᱚᱡ ᱦᱚᱸ ᱜᱟᱱᱚᱜᱼᱟ ᱥᱟᱯᱷᱟ, ᱱᱚᱰᱮ ᱠᱷᱚᱡ ᱦᱚᱸ ᱵᱚᱦᱩᱛ ᱨᱚᱠᱚᱢ ᱥᱟᱡᱟᱣ ᱜᱟᱱᱚᱜ ᱜᱮᱭᱟ᱾ ᱟᱫᱚ ᱤᱧ ᱫᱚ ᱱᱚᱣᱟ 3 ᱱᱟᱢᱵᱟᱨ ᱨᱤᱧ ᱦᱮᱡ ᱮᱱᱟ᱾ ᱱᱚᱣᱟ ᱨᱮ ᱠᱞᱤᱠ ᱠᱟᱛᱮ ᱱᱚᱜᱼᱚᱭ ᱞᱟᱛᱟᱨ ᱨᱮ ᱟᱨᱟᱜ ᱜᱮ ᱚᱞ ᱦᱮᱱᱟᱜ, ᱱᱚᱰᱮᱧ ᱠᱞᱤᱠ ᱠᱮᱫᱟ᱾ ᱚᱸᱰᱮ ᱠᱞᱤᱠ ᱯᱚᱨᱮ ᱱᱚᱣᱟ ᱫᱚ ᱦᱩᱭᱩᱜᱚᱜ ᱠᱟᱱᱟ ᱚᱠᱚᱭᱴᱟᱜ ᱯᱷᱳᱴᱳᱢ ᱥᱮᱴᱮᱭᱟ᱾ ᱛᱚᱵᱮ ᱠᱷᱟᱡ ᱤᱧ ᱫᱚ ᱡᱟᱦᱟᱸᱭᱴᱟᱜ ᱯᱷᱳᱴᱳ ᱜᱮ ᱢᱤᱫᱴᱤᱧ ᱵᱟᱪᱷᱟᱣ ᱦᱟᱛᱟᱣ ᱠᱟᱱᱟ ᱱᱚᱸᱰᱮ ᱠᱷᱚᱡ ᱥᱮᱴᱮ ᱞᱟᱹᱜᱤᱫ ᱛᱮ᱾ ᱢᱚᱱᱮ ᱠᱟᱜ ᱯᱮ ᱱᱚᱜᱼᱚ ᱱᱚᱸᱰᱮ ᱧᱮᱞᱚᱜ ᱠᱟᱱ ᱠᱚ, ᱱᱚᱜᱼᱚ ᱱᱚᱸᱰᱮᱱᱤᱡ, ᱱᱚᱜᱼᱚᱭ ᱡᱟᱦᱟᱸᱭ ᱥᱟᱞᱠᱷᱟᱱ ᱢᱩᱨᱢᱩ ᱥᱟᱛᱮ ᱜᱩᱸᱡᱤᱧ ᱦᱚᱨᱚᱜ ᱠᱟᱫᱟ, ᱚᱱᱟ ᱜᱩᱸᱡᱤ ᱨᱮ ᱱᱩᱜᱼᱩ ᱱᱩᱭ ᱯᱷᱳᱴᱳ ᱤᱧ ᱫᱩᱧ ᱥᱟᱯᱷᱟᱭᱮᱭᱟ, ᱥᱟᱶᱛᱮ ᱤᱧ ᱫᱚ ᱚᱲᱟᱜ ᱨᱤᱧ ᱯᱷᱳᱴᱳ ᱟᱠᱟᱱᱟ, ᱱᱩᱭ ᱯᱷᱳᱴᱳᱧ ᱧᱮᱞ ᱦᱚᱪᱚᱭᱮᱭᱟ, ᱦᱟᱸᱰᱮ ᱵᱨᱤᱡᱽ ᱴᱷᱮᱱ ᱯᱷᱳᱴᱳ ᱟᱠᱟᱱᱟ ᱚᱱᱠᱟ᱾ ᱛᱚᱵᱮ ᱩᱫᱩᱜ ᱟᱯᱮ ᱠᱟᱹᱱᱟᱹᱧ ᱱᱚᱜᱼᱚᱭ ᱱᱩᱭ ᱯᱷᱳᱴᱳ ᱫᱚ ᱱᱚᱰᱮ ᱦᱚᱸᱯᱮ ᱤᱭᱟᱹ ᱫᱟᱲᱮᱭᱟᱜᱼᱟ, ᱱᱚᱣᱟᱴᱟᱜ ᱞᱟᱹᱴᱩ ᱠᱟᱹᱴᱤᱡ ᱡᱟᱦᱟᱸ ᱜᱮ᱾ ᱡᱩᱫᱤ ᱯᱮ ᱢᱮᱱᱟ ᱟᱯᱮ ᱫᱚ ᱛᱷᱟᱢᱵᱽᱱᱮᱞ ᱯᱮ ᱵᱮᱱᱟᱣ ᱞᱟᱹᱜᱤᱫᱚᱜ ᱠᱟᱱᱟ, ᱛᱟᱦᱚᱞᱮ ᱠᱷᱟᱡ ᱫᱚ ᱚᱱᱟ ᱨᱮᱦᱚᱸ ᱯᱮ ᱠᱞᱤᱠ ᱫᱟᱲᱮᱭᱟᱜᱼᱟ, ᱱᱚᱜᱼᱚ ᱱᱚᱝᱠᱟ ᱜᱷᱟᱛᱨᱮ ᱦᱚᱸ᱾ ᱛᱚᱵᱮ ᱤᱧ ᱫᱚ ᱤᱭᱟᱹ ᱫᱚ ᱵᱟᱹᱧ ᱫᱚᱨᱠᱟᱨ ᱠᱟᱱ ᱛᱮ ᱱᱤᱛᱚᱜ ᱫᱚ ᱱᱚᱝᱠᱟ ᱥᱠᱨᱤᱱ ᱯᱷᱳᱴᱳ ᱜᱮ᱾ ᱛᱚ ᱡᱟᱦᱟᱸᱴᱟᱜ ᱢᱮᱱᱟᱭᱟ ᱚᱱᱟ ᱞᱟᱹᱴᱩ ᱜᱮ ᱛᱟᱦᱮᱱᱟ, ᱚᱸᱰᱮ ᱠᱷᱚᱡ ᱜᱤᱧ ᱛᱟᱦᱮᱸ ᱦᱚᱪᱚ ᱟᱫᱟ ᱱᱚᱣᱟ ᱫᱚ᱾ ᱱᱤᱛᱚᱜ ᱫᱚ ᱨᱟᱭᱤᱴ ᱵᱟᱴᱟᱱ ᱨᱤᱧ ᱠᱞᱤᱠ ᱠᱮᱫᱟ᱾ ᱱᱚᱜᱼᱚᱭ ᱨᱟᱭᱤᱴ ᱵᱟᱴᱟᱱ ᱨᱮ ᱠᱞᱤᱠ ᱯᱚᱨᱮ ᱫᱚ ᱚᱱᱠᱟ ᱱᱟᱥᱮᱱᱟᱜ ᱫᱚ ᱥᱟᱨᱪᱤᱝᱚᱜ ᱜᱮᱭᱟ ᱦᱟᱸᱜ᱾ ᱮᱵᱟᱨᱮ ᱥᱟᱨᱪᱤᱝ ᱯᱚᱨᱮ ᱫᱚ ᱦᱟᱸᱜ ᱦᱤᱡᱩᱜ ᱠᱟᱱᱟ, ᱱᱚᱜᱼᱚᱭ ᱦᱮᱡ ᱮᱱᱟᱭ ᱱᱚᱰᱮ᱾ ᱱᱚᱰᱮ ᱱᱚᱝᱠᱟᱭ ᱦᱮᱡ ᱮᱱᱟ᱾ ᱱᱚᱝᱠᱟ ᱦᱮᱡ ᱠᱟᱛᱮ ᱡᱩᱫᱤᱢ ᱢᱚᱱᱮᱭᱟ ᱱᱩᱭ ᱯᱷᱳᱴᱳ ᱠᱟᱹᱴᱤᱡ ᱤᱧ ᱥᱟᱯᱷᱟ ᱧᱚᱜᱮᱭᱟ, ᱛᱚ ᱤᱧ ᱦᱚᱸ ᱠᱟᱹᱴᱤᱡ ᱤᱧ ᱥᱟᱯᱷᱟ ᱧᱚᱜᱮᱭᱟ ᱱᱩᱭ ᱯᱷᱳᱴᱳ᱾ ᱛᱟᱦᱚᱞᱮ ᱱᱚᱜᱼᱚ ᱱᱚᱣᱟᱴᱟᱜ ᱨᱤᱧ ᱠᱞᱤᱠ ᱠᱮᱫ ᱜᱮ, ᱱᱚᱜᱼᱚᱭ ᱱᱚᱣᱟᱴᱟᱜ ᱨᱤᱧ ᱠᱞᱤᱠ ᱠᱮᱫᱟ᱾ ᱱᱚᱣᱟᱴᱟᱜ ᱨᱮ ᱠᱞᱤᱠ ᱠᱟᱛᱮ ᱱᱤᱛᱚᱜ ᱫᱚ ᱤᱧ ᱫᱩᱧ ᱥᱟᱯᱷᱟᱭ ᱞᱟᱹᱜᱤᱫ, ᱛᱚᱵᱮ ᱠᱷᱟᱡ ᱫᱚ ᱱᱚᱣᱟᱴᱟᱜ ᱨᱤᱧ ᱠᱞᱤᱠ ᱠᱮᱫᱟ᱾ ᱱᱚᱣᱟᱴᱟᱜ ᱨᱮ ᱠᱞᱤᱠ ᱠᱟᱛᱮ ᱱᱚᱜᱼᱚ ᱱᱚᱣᱟᱴᱟᱜ ᱨᱤᱧ ᱠᱞᱤᱠᱟ᱾ ᱚᱸᱰᱮ ᱠᱞᱤᱠ ᱠᱟᱛᱮ ᱱᱩᱭ ᱠᱟᱹᱴᱤᱡ ᱤᱧ ᱥᱟᱯᱷᱟ ᱧᱚᱜᱮ ᱠᱟᱱᱟ᱾ ᱱᱚᱝᱠᱟ ᱠᱟᱛᱮ ᱱᱮᱜᱼᱮ ᱱᱤᱱᱟᱹᱜ ᱴᱟᱧ ᱥᱟᱯᱷᱟ ᱧᱚᱜ ᱠᱮᱫᱮᱭᱟ᱾ ᱚᱱᱟ ᱛᱟᱭᱚᱢ ᱱᱚᱣᱟᱴᱟᱜ ᱨᱤᱧ ᱠᱞᱤᱠᱟ᱾ ᱱᱚᱣᱟᱴᱟᱜ ᱨᱮ ᱠᱞᱤᱠ ᱠᱟᱛᱮ ᱱᱚᱰᱮ ᱦᱚᱸ ᱠᱟᱹᱴᱤᱡ ᱮᱥᱮᱞ ᱧᱚᱜ ᱠᱮᱫᱮᱭᱟ, ᱱᱤᱝᱠᱟᱹ ᱠᱟᱛᱮ᱾ ᱵᱮᱥᱤ ᱫᱚ ᱵᱟᱝ, ᱱᱤᱱᱟᱹᱜ ᱜᱟᱱ᱾ ᱱᱚᱰᱮ ᱠᱟᱛᱮ ᱟᱯᱮ ᱫᱚ ᱡᱩᱫᱤ ᱰᱷᱮᱨ ᱧᱚᱜ ᱯᱮ ᱫᱚᱨᱠᱟᱨᱟ, ᱱᱚᱝᱠᱟ ᱰᱷᱮᱨ ᱧᱚᱜ ᱯᱮ ᱚᱨ ᱫᱟᱲᱮᱭᱟᱜᱼᱟ, ᱫᱚᱢᱮ ᱟᱨᱟᱜ ᱧᱚᱜ ᱧᱮᱞᱚᱜᱼᱟ᱾ ᱟᱫᱚ ᱤᱧ ᱫᱚ ᱩᱱᱟᱹᱜ ᱜᱟᱱ ᱫᱚ ᱵᱟᱹᱧ ᱚᱨᱟ ᱱᱤᱛ ᱫᱚ, ᱦᱮᱸ, ᱤᱱᱟᱹᱜ ᱜᱟᱱ, ᱵᱮᱥᱤ ᱫᱚ ᱵᱟᱝ, ᱱᱤᱱᱟᱹᱜ ᱜᱟᱱ᱾ ᱡᱟᱠ ᱜᱮ, ᱟᱫᱚ ᱚᱱᱠᱟ ᱜᱮ ᱱᱚᱜᱼᱚᱭ ᱠᱚ ᱡᱟᱦᱟᱸ ᱛᱤᱱᱟᱹᱜ ᱢᱮᱱᱟᱜᱼᱟ ᱡᱚᱛᱚ ᱜᱮ ᱥᱟᱯᱷᱟ ᱜᱟᱱᱚᱜᱼᱟ, ᱚᱨ ᱜᱟᱱᱚᱜᱼᱟ ᱱᱚᱝᱠᱟ᱾ ᱟᱫᱚ ᱩᱱᱟᱹᱜ ᱜᱟᱱ ᱫᱚ ᱤᱧ ᱫᱚ ᱵᱟᱹᱧ ᱫᱚᱨᱠᱟᱨᱟ, ᱠᱚᱢ ᱧᱚᱜ ᱜᱮ᱾ ᱱᱚᱝᱠᱟ ᱠᱟᱛᱮ ᱱᱚᱜᱼᱚᱭ ᱠᱚ ᱡᱟᱦᱟᱸ ᱛᱤᱱᱟᱹᱜ ᱯᱮ ᱧᱮᱞ ᱮᱫᱟ ᱡᱚᱛᱚ ᱜᱮ ᱱᱚᱝᱠᱟ ᱠᱟᱛᱮ ᱥᱟᱯᱷᱟᱣᱟᱜ ᱮᱯᱥ ᱠᱚ ᱠᱟᱱ ᱜᱮᱭᱟ᱾ ᱟᱫᱚ ᱤᱧ ᱫᱚ ᱠᱚᱢ ᱧᱚᱜ ᱜᱤᱧ ᱫᱚᱨᱠᱟᱨ ᱠᱟᱱᱟ, ᱤᱱᱟᱹᱜ ᱛᱮ ᱱᱤᱱᱟᱹᱜ ᱜᱟᱱ ᱜᱤᱧ ᱤᱭᱟᱹᱭᱟ᱾ ᱚᱱᱠᱟ ᱠᱟᱛᱮ ᱡᱟᱦᱟᱸ ᱛᱤᱱᱟᱹᱜ ᱱᱚᱰᱮ ᱯᱮ ᱧᱮᱞ ᱮᱫᱟ ᱡᱚᱛᱚ ᱜᱮ ᱚᱱᱠᱟᱱ ᱥᱟᱯᱷᱟᱣᱟᱜ ᱜᱮ ᱠᱟᱱᱟ᱾ ᱮᱨᱯᱚᱨᱮ ᱱᱚᱣᱟ ᱯᱮ ᱧᱮᱞ ᱠᱮᱫ ᱜᱮ, ᱚᱱᱟ ᱠᱚᱫᱚ ᱵᱟᱹᱧ ᱩᱫᱩᱜ ᱯᱮ ᱠᱟᱱᱟ, ᱱᱚᱜᱼᱚᱭ ᱛᱮᱞᱤᱧ ᱩᱫᱩᱜ ᱯᱮ ᱠᱟᱱᱟ᱾ ᱱᱚᱜᱼᱚᱭ ᱠᱚᱯᱮ ᱧᱮᱞ ᱮᱫᱟ, ᱱᱚᱣᱟ ᱠᱷᱚᱱ ᱦᱚᱸ ᱡᱟᱦᱟᱸᱴᱟᱜ ᱯᱮ ᱥᱮᱴ ᱯᱮ ᱢᱮᱱᱟ, ᱚᱸᱰᱮ ᱜᱟᱱᱚᱜᱼᱟ᱾ ᱤᱧ ᱫᱚ ᱱᱤᱛᱚᱜ ᱫᱚ ᱵᱟᱹᱧ ᱤᱫᱤᱭᱟ ᱚᱸᱰᱮ ᱫᱚ᱾ ᱱᱚᱜᱼᱚᱭ ᱚᱸᱰᱮ ᱯᱮ ᱧᱮᱞ ᱮᱫᱟ, ᱱᱚᱸᱰᱮ ᱠᱷᱚᱱ ᱦᱚᱸ ᱡᱟᱦᱟᱸ ᱞᱮᱠᱟ ᱯᱮ ᱢᱮᱱᱟ ᱚᱱᱠᱟ ᱜᱮ ᱦᱩᱭᱩᱜᱼᱟ᱾ ᱡᱩᱫᱤ ᱯᱮ ᱱᱤᱞ ᱠᱟᱞᱟᱨ ᱦᱚᱪᱚᱭᱟ ᱥᱮ ᱚᱱᱠᱟ ᱯᱮ ᱥᱚᱵᱩᱡᱽ ᱠᱟᱞᱟᱨ ᱦᱚᱪᱚᱭᱟ, ᱱᱚᱝᱠᱟ ᱦᱚᱸ ᱦᱩᱭᱩᱜᱼᱟ᱾ ᱛᱚᱵᱮ ᱤᱧ ᱫᱚ ᱱᱚᱨᱢᱟᱞ ᱤᱧ ᱦᱤᱡᱩᱜ ᱠᱟᱱᱟ, ᱱᱤᱛ ᱫᱚ ᱱᱚᱝᱠᱟ ᱫᱚ ᱵᱟᱹᱧ ᱫᱚᱨᱠᱟᱨᱟ᱾ ᱡᱩᱫᱤ ᱟᱯᱮ ᱯᱮ ᱫᱚᱨᱠᱟᱨᱟ, ᱚᱱᱠᱟ ᱯᱮ ᱫᱟᱲᱮᱭᱟᱜᱼᱟ ᱚᱱᱟ ᱮᱯᱥ ᱠᱷᱚᱱ, ᱦᱮᱸ᱾ ᱛᱚ ᱤᱧ ᱫᱚ ᱱᱚᱨᱢᱟᱞ ᱜᱮ ᱫᱚᱨᱠᱟᱨ, ᱚᱱᱟ ᱦᱚᱛᱮᱡ ᱛᱮ ᱱᱚᱨᱢᱟᱞ ᱜᱤᱧ ᱟᱹᱜᱩ ᱠᱮᱫᱮᱭᱟ᱾ ᱞᱟᱦᱟ ᱛᱮ ᱯᱷᱳᱴᱳ ᱱᱚᱝᱠᱟᱭ ᱛᱟᱦᱮᱸ ᱠᱟᱱᱟ, ᱟᱫᱚ ᱱᱤᱛ ᱫᱚ ᱱᱚᱝᱠᱟᱭᱮᱱᱟ᱾ ᱛᱚ ᱵᱚᱦᱩᱛ ᱨᱚᱠᱚᱢ ᱦᱩᱭᱩᱜᱼᱟ᱾ ᱟᱯᱮ ᱡᱩᱫᱤ ᱯᱮ ᱢᱮᱱᱟ ᱢᱚᱡᱽ ᱜᱮ ᱟᱝᱨᱚᱵ ᱠᱚᱦᱚᱸ ᱱᱚᱝᱠᱟᱭᱮᱱᱟ, ᱵᱟᱹᱧ ᱱᱚᱝᱠᱟ ᱦᱚᱪᱚᱭᱟ, ᱛᱚ ᱚᱱᱠᱟ ᱦᱚᱸ ᱦᱩᱭᱩᱜ ᱜᱮᱭᱟ᱾ ᱛᱚᱵᱮ ᱤᱧ ᱫᱚ ᱱᱚᱝᱠᱟ ᱜᱤᱧ ᱫᱚᱨᱠᱟᱨ ᱠᱮᱫᱮᱭᱟ, ᱚᱱᱟᱛᱮ ᱱᱚᱝᱠᱟ ᱜᱤᱧ ᱵᱮᱱᱟᱣ ᱠᱮᱫᱟ᱾ ᱮᱵᱟᱨᱮ ᱱᱤᱛ ᱫᱚ ᱥᱮᱵᱷ ᱵᱟᱴᱚᱱ ᱨᱤᱧ ᱠᱞᱤᱠ ᱠᱮᱫᱟ᱾ ᱱᱚᱸᱰᱮ ᱠᱞᱤᱠ ᱠᱟᱛᱮ ᱱᱚᱸᱰᱮ ᱦᱮᱡ ᱮᱱᱟ᱾ ᱮᱵᱟᱨᱮ ᱤᱧ ᱫᱚ ᱱᱤᱛᱚᱜ ᱫᱚᱧ ᱥᱮᱴᱮᱭᱟ, ᱚᱱᱟ ᱦᱚᱛᱮᱡ ᱛᱮ ᱱᱚᱣᱟ ᱨᱤᱧ ᱠᱞᱤᱠ ᱠᱮᱫᱟ᱾ ᱱᱚᱣᱟ ᱨᱮ ᱠᱞᱤᱠ ᱠᱟᱛᱮ ᱡᱩᱫᱤ ᱤᱧ ᱢᱮᱱᱟ ᱤᱧ ᱨᱮᱱ ᱢᱮᱢᱳᱨᱤ ᱯᱷᱳᱴᱳ ᱴᱷᱮᱱ ᱮᱴᱟᱜ ᱴᱷᱮᱱ ᱤᱧ ᱥᱮᱴᱮᱭᱟ, ᱚᱱᱟ ᱦᱚᱸ ᱦᱩᱭᱩᱜᱼᱟ᱾ ᱟᱨ ᱡᱩᱫᱤᱢ ᱢᱮᱱᱟᱭᱟ ᱚᱱᱟ ᱫᱚ ᱱᱚᱜᱼᱚ ᱱᱚᱸᱰᱮ ᱠᱷᱚᱱ ᱦᱩᱭᱩᱜ ᱛᱟᱦᱮᱱᱟ᱾ ᱟᱨ ᱡᱩᱫᱤᱢ ᱢᱮᱱᱟ ᱤᱧ ᱫᱚ ᱮᱴᱟᱜ ᱴᱷᱮᱱ ᱤᱧ ᱥᱮᱴᱚᱜᱼᱟ, ᱦᱳᱭᱛᱳ ᱱᱚᱜᱼᱚᱭ ᱡᱮᱢᱚᱱᱤᱧ ᱦᱮᱡ ᱮᱱᱟ, ᱚᱸᱰᱮᱧ ᱥᱮᱴᱚᱜᱼᱟ ᱱᱚᱝᱠᱟ, ᱚᱱᱟ ᱦᱚᱸ ᱜᱟᱱᱚᱜ ᱜᱮᱭᱟ, ᱚᱱᱟ ᱫᱟᱜ ᱴᱷᱮᱡ᱾ ᱡᱩᱫᱤᱢ ᱢᱮᱱᱟ ᱤᱧ ᱫᱚ ᱱᱚᱜᱼᱚ ᱱᱚᱸᱰᱮᱧ ᱯᱷᱳᱴᱳᱜᱼᱟ ᱰᱩᱝᱨᱤ ᱴᱷᱮᱡ, ᱛᱟᱦᱚᱞᱮ ᱚᱱᱟ ᱦᱚᱸ ᱜᱟᱱᱚᱜ ᱜᱮᱭᱟ᱾ ᱡᱩᱫᱤᱢ ᱢᱮᱱᱟ ᱱᱚᱸᱰᱮᱧ ᱯᱷᱳᱴᱳᱜᱼᱟ ᱥᱮ ᱱᱚᱸᱰᱮᱧ ᱫᱚᱦᱚ ᱠᱟᱭᱟ ᱟᱨᱤᱧ ᱥᱮᱵᱷᱟ, ᱚᱱᱟ ᱦᱚᱸ ᱦᱩᱭᱩᱜ ᱜᱮᱭᱟ᱾ ᱡᱩᱫᱤᱢ ᱢᱮᱱᱟ ᱱᱚᱜᱼᱚ ᱱᱚᱣᱟᱴᱟᱜ ᱨᱮ, ᱛᱟᱣ ᱜᱟᱱᱚᱜ ᱜᱮᱭᱟ᱾ ᱛᱚ ᱡᱩᱫᱤᱢ ᱢᱮᱱᱟ ᱱᱚᱣᱟᱴᱟᱜ ᱨᱮ, ᱫᱟᱜ ᱴᱷᱮᱡ, ᱵᱨᱤᱡᱽ ᱴᱷᱮᱡ, ᱠᱤᱝᱵᱟ ᱱᱚᱣᱟᱴᱟᱜ ᱨᱮ, ᱛᱚ ᱟᱢ ᱠᱩᱥᱤ ᱡᱟᱦᱟᱸᱴᱟᱜ ᱨᱮ ᱥᱮᱴ ᱮᱢ ᱢᱮᱱ, ᱠᱤ ᱴᱟᱣᱟᱨ ᱠᱷᱩᱱᱴᱤ ᱞᱟᱛᱟᱨ ᱨᱮ, ᱡᱟᱦᱟᱸᱴᱟᱜ ᱜᱮ ᱱᱚᱝᱠᱟᱢ ᱥᱮᱴ ᱫᱟᱲᱮᱭᱟᱭᱟ᱾ ᱟᱢ ᱠᱩᱥᱤ, ᱚᱱᱟ ᱫᱚ ᱟᱢᱟᱜ ᱵᱮᱯᱟᱨ ᱛᱮ᱾ ᱡᱩᱫᱤᱢ ᱢᱮᱱᱟ ᱱᱚᱣᱟ ᱫᱟᱜ ᱛᱟᱞᱟ ᱴᱷᱮᱡ ᱠᱤᱝᱵᱟ ᱱᱚᱣᱟ ᱚᱲᱟᱜ ᱴᱷᱮᱡ, ᱛᱚ ᱚᱱᱟ ᱫᱚ ᱟᱢ ᱠᱩᱥᱤ, ᱡᱟᱦᱟᱸᱴᱟᱜ ᱜᱮ ᱥᱮᱴ ᱮᱢ ᱢᱮᱱᱮᱫ ᱚᱱᱟᱢ ᱫᱟᱲᱮᱭᱟᱜᱼᱟ ᱱᱚᱣᱟ ᱮᱯᱥ ᱢᱟᱫᱽᱫᱷᱚᱢ ᱛᱮ᱾ ᱦᱮᱸ, ᱵᱚᱦᱩ ᱠᱤᱪᱷᱩ ᱥᱩᱵᱤᱫᱷᱟ ᱨᱮᱱᱟᱜ ᱮᱯᱥ ᱠᱟᱱᱟ, ᱵᱚᱦᱩᱛ ᱵᱷᱟᱹᱜᱤ ᱦᱩᱭᱩᱜ ᱛᱟᱦᱮᱱᱟ ᱱᱚᱣᱟ ᱮᱯᱥ ᱛᱮ᱾ ᱛᱚ ᱤᱧ ᱫᱚ ᱱᱤᱛᱚᱜ ᱫᱚ ᱚᱱᱟ ᱰᱩᱝᱨᱤ ᱴᱷᱮᱡ ᱜᱤᱧ ᱫᱚᱦᱚ ᱠᱟᱫᱮᱭᱟ ᱱᱩᱭ ᱯᱷᱳᱴᱳ ᱫᱚ, ᱱᱚᱝᱠᱟ ᱰᱩᱝᱨᱤ ᱴᱷᱮᱡ ᱤᱧ ᱫᱚᱦᱚ ᱠᱮᱫᱮᱭᱟ᱾ ᱫᱚᱦᱚ ᱠᱟᱛᱮ ᱱᱤᱛᱚᱜ ᱚᱱᱟ ᱥᱮᱵᱷ ᱤᱭᱟᱹ ᱴᱷᱮᱱ ᱤᱧ ᱠᱞᱤᱠᱟ᱾ ᱱᱚᱰᱮ ᱱᱚᱝᱠᱟᱧ ᱠᱞᱤᱠ ᱠᱮᱫᱟ᱾ ᱠᱞᱤᱠ ᱯᱚᱛᱮ ᱫᱚ ᱟᱨ ᱢᱤᱫ ᱫᱷᱟᱣ ᱚᱱᱟ ᱥᱮᱵᱷ ᱵᱚᱴᱚᱱ ᱴᱷᱮᱡ ᱫᱚ ᱠᱞᱤᱠ ᱜᱮ ᱞᱟᱜᱟᱣ ᱤᱧᱟᱹ, ᱵᱟᱠᱷᱟᱡ ᱫᱚ ᱵᱟᱭ ᱥᱮᱵᱷᱚᱜᱼᱟ᱾ ᱱᱩᱭ ᱫᱚ ᱱᱚᱰᱮ ᱜᱤᱧ ᱫᱚᱦᱚ ᱠᱟᱫᱮᱭᱟ᱾ ᱱᱚᱰᱮ ᱠᱷᱚᱡ ᱱᱤᱛᱚᱜ ᱫᱚᱧ ᱥᱮᱵᱷᱮ ᱠᱟᱱᱟ᱾ ᱧᱮᱞ ᱛᱮ ᱛᱟᱦᱮᱱ ᱛᱟᱵᱚᱱ ᱯᱮ ᱢᱚᱡᱽ ᱛᱮ᱾ ᱱᱚᱣᱟ ᱫᱚᱧ ᱠᱞᱤᱠ ᱮᱫᱟ, ᱦᱟᱯᱮ ᱵᱟᱭ ᱠᱟᱡᱽ ᱦᱚᱫ ᱠᱟᱫᱟ᱾ ᱱᱚᱰᱮᱧ ᱠᱞᱤᱠ ᱮᱫᱟ᱾ ᱠᱟᱡᱽ ᱠᱟᱫᱟ ᱱᱤᱛ ᱫᱚ᱾ ᱱᱚᱜᱼᱚᱭ ᱧᱮᱞ ᱠᱮᱫᱟ ᱯᱮ, ᱱᱚᱜᱼᱚ ᱱᱚᱰᱮ ᱚᱱᱠᱟᱭ ᱥᱮᱵᱷ ᱠᱟᱱᱟ᱾ ᱱᱚᱜᱼᱚᱭ ᱯᱮ ᱧᱮᱞ ᱮᱫᱟ, ᱱᱚᱜᱼᱚᱭ ᱯᱷᱳᱴᱳ ᱚᱱᱠᱟᱭ ᱥᱮᱵᱷ ᱮᱱᱟ ᱰᱩᱝᱨᱤ ᱴᱷᱮᱡ᱾ ᱱᱩᱭ ᱫᱚ ᱢᱟᱲᱟᱝ ᱨᱮᱫᱚ ᱚᱲᱟᱜ ᱨᱮᱱᱟᱜ ᱯᱷᱳᱴᱳᱭ ᱛᱟᱦᱮᱸ ᱠᱟᱱᱟ, ᱩᱫᱩᱜ ᱟᱠᱟᱫ ᱯᱮᱭᱟᱹᱧ ᱮᱦᱚᱵ ᱨᱮᱜᱮ, ᱚᱲᱟᱜ ᱨᱮᱱ ᱯᱷᱳᱴᱳᱭ ᱛᱟᱦᱮᱸ ᱠᱟᱱᱟ, ᱚᱲᱟᱜ ᱨᱤᱧ ᱛᱩᱞᱟᱹᱣ ᱞᱮᱱᱟ᱾ ᱟᱨ ᱚᱱᱟ ᱯᱷᱳᱴᱳ ᱜᱮ ᱱᱤᱛᱚᱜ ᱫᱚ ᱰᱩᱝᱨᱤ ᱴᱷᱮᱡ ᱤᱧ ᱧᱮᱞ ᱦᱚᱪᱚᱭ ᱠᱟᱱᱟ᱾ ᱡᱩᱫᱤ ᱟᱯᱮ ᱯᱮ ᱢᱮᱱᱟ ᱯᱷᱩᱞ, ᱛᱚ ᱯᱷᱩᱞ ᱦᱚᱸ ᱦᱩᱭᱩᱜ ᱜᱮᱭᱟ᱾ ᱛᱚ ᱤᱧ ᱫᱚ ᱦᱟᱯ ᱜᱤᱧ ᱫᱚᱦᱚ ᱠᱮᱫᱮᱭᱟ, ᱦᱟᱯ ᱜᱮ ᱫᱚᱦᱚ ᱫᱚᱨᱠᱟᱨ ᱛᱤᱧ᱾ ᱡᱩᱫᱤ ᱯᱷᱩᱞ ᱯᱮ ᱢᱮᱱᱟ, ᱛᱟᱦᱚᱞᱮ ᱯᱷᱩᱞ ᱦᱚᱸ ᱦᱩᱭᱩᱜ ᱜᱮᱭᱟ᱾ ᱛᱚᱵᱮ ᱠᱷᱟᱡ ᱴᱷᱤᱠ ᱜᱮᱭᱟ᱾ ᱛᱚ ᱥᱟᱱᱟᱢ ᱜᱟᱛᱮ ᱠᱚᱜᱮ, ᱡᱩᱫᱤ ᱤᱧᱟᱹᱜ ᱵᱷᱤᱰᱤᱭᱳ ᱯᱮ ᱠᱩᱥᱤᱭᱟᱜ ᱠᱷᱟᱱ ᱫᱚ ᱤᱧᱟᱹᱜ ᱵᱷᱤᱰᱤᱭᱳ ᱨᱮ ᱞᱟᱭᱤᱠ ᱯᱮ ᱟᱨ ᱵᱷᱤᱰᱤᱭᱳ ᱥᱮᱭᱟᱨ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱦᱟᱸᱜ ᱡᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱽ ᱠᱮᱫᱟ, ᱚᱱᱟ ᱫᱚ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱤᱧᱟᱹᱜ ᱪᱮᱱᱮᱞ ᱫᱚ ᱥᱟᱵᱥᱠᱨᱟᱭᱤᱵ ᱛᱤᱧ ᱯᱮ, ᱛᱟᱦᱚᱞᱮ ᱠᱷᱟᱱ ᱫᱚ ᱟᱯᱮ ᱴᱷᱮᱱ ᱡᱚᱛᱚ ᱠᱷᱚᱱ ᱢᱟᱲᱟᱝ ᱨᱮ ᱥᱮᱴᱮᱨᱚᱜᱼᱟ, ᱟᱨᱚ ᱡᱚᱠᱷᱚᱱ ᱵᱷᱤᱰᱤᱭᱳᱧ ᱟᱲᱟᱜᱟ ᱩᱱ ᱜᱷᱟᱹᱲᱤᱡ᱾ ᱛᱚᱵᱮ ᱢᱟ ᱮᱱᱠᱷᱟᱱ ᱛᱮᱦᱮᱧ ᱞᱮᱠᱟ ᱫᱚ ᱱᱚᱰᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱮᱫᱟ᱾ ᱢᱟ ᱛᱚᱵᱮ ᱡᱚᱦᱟᱨ ᱜᱮ, ᱯᱷᱤᱨ ᱛᱟᱭᱚᱢ ᱵᱷᱤᱰᱤᱭᱳ ᱨᱮᱵᱚᱱ ᱧᱟᱯᱟᱢᱟ᱾